ᱢᱟᱱᱮ ᱟᱵᱚ ᱥᱚᱢᱟᱡᱽ ᱨᱮ ᱞᱟᱹᱠᱛᱤᱭᱟᱱ ᱡᱟᱵᱚᱛᱤᱭᱚ, ᱢᱟᱱᱮ ᱫᱤᱠᱩ ᱟᱠᱚ ᱡᱮᱢᱚᱱ ᱞᱟᱹᱠᱛᱤᱭᱟᱱ ᱡᱤᱱᱤᱥ ᱯᱚᱛᱨᱚ ᱢᱤᱫᱴᱤᱡ ᱫᱚᱠᱟᱱ ᱞᱟᱛᱟᱨ ᱨᱮ, ᱱᱚᱣᱟ ᱦᱚᱸ ᱟᱹᱞᱤᱧ ᱟᱵᱚ ᱫᱚᱥᱚᱠᱚᱨᱢᱟ ᱦᱤᱥᱟᱹᱵ ᱛᱮᱞᱤᱧ ᱫᱚᱦᱚ ᱠᱟᱜᱼᱟ, ᱮᱭ ᱠᱟᱨᱚᱱ ᱛᱮ, ᱢᱟᱱᱮ ᱟᱵᱚᱣᱟᱜ ᱞᱟᱹᱠᱛᱤᱭᱟᱱ ᱡᱤᱱᱤᱥ ᱢᱤᱫᱴᱟᱝ ᱪᱷᱟᱫᱽ ᱞᱟᱛᱟᱨ ᱨᱮᱵᱚᱱ ᱧᱟᱢᱟ᱾ ᱥᱟᱱᱟᱢ ᱠᱚ ᱥᱟᱹᱜᱩᱱ ᱡᱚᱦᱟᱨ, ᱤᱧ ᱫᱮᱵᱟᱥᱤᱥ ᱥᱚᱨᱮᱱ᱾ ᱱᱟᱦᱟᱜ ᱡᱩᱜᱽ ᱨᱮ ᱵᱟᱡᱟᱨ ᱜᱷᱟᱴ ᱠᱚᱨᱮ ᱟᱹᱰᱤ ᱟᱭᱢᱟ ᱞᱮᱠᱟᱱᱟᱜ ᱫᱚᱠᱟᱱ ᱯᱟᱴ ᱵᱚᱱ ᱧᱮᱞ ᱧᱟᱢ ᱜᱮᱭᱟ, ᱪᱟᱣᱞᱮ ᱫᱚᱠᱟᱱ, ᱞᱩᱜᱽᱲᱤ ᱫᱚᱠᱟᱱ, ᱨᱟᱱ ᱫᱚᱠᱟᱱ, ᱢᱩᱫᱤ ᱫᱚᱠᱟᱱ᱾ ᱢᱮᱱᱠᱷᱟᱱ ᱟᱵᱚ ᱠᱤ ᱵᱚᱱ ᱟᱸᱡᱚᱢ ᱟᱠᱟᱫᱼᱟ ᱥᱟᱱᱛᱟᱲᱤ ᱫᱚᱥᱚᱠᱚᱨᱢᱟ ᱥᱮᱱᱴᱟᱨ ᱥᱮ ᱵᱷᱟᱱᱰᱟᱨ? ᱯᱟᱞᱮᱫ ᱫᱚ ᱵᱟᱝᱟ, ᱤᱧ ᱦᱚᱸ ᱦᱚᱭᱛᱳ ᱵᱟᱹᱧ ᱟᱸᱡᱚᱢ ᱟᱠᱟᱫᱼᱟ᱾ ᱢᱮᱱᱠᱷᱟᱱ ᱛᱮᱦᱮᱧ ᱚᱠᱟ ᱨᱮᱞᱮ ᱛᱤᱸᱜᱩ ᱠᱟᱱᱟ, ᱱᱚᱣᱟ ᱫᱚ ᱦᱩᱭᱩᱜ ᱠᱟᱱᱟ ᱱᱚᱫᱤᱭᱟ ᱰᱤᱥᱴᱨᱤᱠᱴ ᱨᱮᱱᱟᱜ 7 ᱱᱚᱢᱵᱚᱨ ᱵᱟᱞᱤᱱᱫᱤ ᱟᱹᱛᱩ ᱨᱮ᱾ ᱛᱚ ᱱᱚᱣᱟ ᱤᱧᱟᱹᱜ ᱯᱟᱹᱪᱷᱞᱟᱹ ᱯᱮ ᱧᱮᱞ ᱧᱟᱢᱟ ᱢᱤᱫᱴᱤᱡ ᱫᱚᱠᱟᱱ ᱥᱮ ᱥᱮᱱᱴᱟᱨ ᱠᱟᱱᱟ᱾ ᱱᱚᱣᱟ ᱫᱚ ᱦᱩᱭᱩᱜ ᱠᱟᱱᱟ ᱥᱟᱱᱛᱟᱞᱤ ᱫᱚᱥᱚᱠᱚᱨᱢᱟ ᱥᱮᱱᱴᱟᱨ, ᱡᱟᱦᱟᱸ ᱫᱚ ᱟᱵᱚᱣᱟᱜ ᱡᱟᱱᱟᱢ ᱠᱷᱚᱱ ᱜᱩᱡᱩᱜ ᱫᱷᱟᱹᱵᱤᱡᱟᱜ ᱥᱚᱡᱽ ᱥᱟᱯᱲᱟᱣ ᱱᱚᱣᱟ ᱫᱚᱠᱟᱱ ᱨᱮ ᱧᱟᱢᱚᱜ ᱜᱮᱭᱟ᱾ ᱛᱚ ᱱᱚᱣᱟ ᱫᱚᱠᱟᱱ ᱨᱮᱱ ᱢᱟᱹᱞᱤᱠ ᱥᱮ ᱚᱠᱚᱭᱮ ᱵᱮᱱᱟᱣ ᱠᱮᱫ ᱫᱚ, ᱥᱮ ᱱᱚᱣᱟ ᱫᱚᱠᱟᱱ ᱨᱮ ᱪᱮᱫ ᱪᱮᱫ ᱧᱟᱢ ᱫᱟᱲᱮᱭᱟᱜᱼᱟ ᱵᱚᱱ, ᱛᱚ ᱫᱮᱞᱟ ᱛᱚᱵᱮ ᱚᱱᱛᱮ ᱜᱤᱧ ᱤᱫᱤ ᱯᱮ ᱞᱮᱜᱮ, ᱥᱮ ᱚᱠᱚᱭ ᱫᱚᱠᱟᱱ ᱨᱤᱱᱤᱡ ᱢᱟᱹᱞᱤᱠ ᱩᱱᱤ ᱥᱟᱞᱟᱜ ᱵᱟᱨ ᱯᱮ ᱠᱟᱛᱷᱟ ᱵᱚᱱ ᱜᱟᱞᱚᱪ ᱡᱚᱝ ᱞᱮᱜᱮ᱾ ᱦᱮᱸ, ᱱᱤᱛᱚᱜ ᱫᱚᱵᱚᱱ ᱨᱚᱯᱚᱲ ᱧᱚᱜᱚᱜᱼᱟ ᱡᱟᱦᱟᱸ ᱫᱚ ᱥᱟᱱᱛᱟᱞᱤ ᱫᱚᱥᱚᱠᱚᱨᱢᱟ ᱥᱮᱱᱴᱟᱨ ᱨᱤᱱᱤᱡ ᱡᱟᱦᱟᱸᱭ ᱢᱟᱹᱞᱤᱠ ᱥᱮ ᱚᱠᱚᱭᱮ ᱵᱮᱱᱟᱣ ᱟᱠᱟᱫ ᱫᱚ᱾ ᱛᱚ ᱫᱟᱫᱟ ᱡᱚᱦᱟᱨ, ᱟᱞᱮᱭᱟᱜ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱡᱚᱦᱟᱨ ᱜᱮ᱾ ᱛᱚ ᱫᱟᱫᱟ, ᱯᱨᱚᱛᱷᱚᱢ ᱨᱤᱧ ᱠᱩᱞᱤ ᱵᱮᱱᱟ, ᱟᱵᱤᱱᱟᱜ ᱠᱟᱹᱡ ᱩᱯᱨᱩᱢ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱱᱟᱭ ᱦᱮᱢᱵᱨᱚᱢ᱾ ᱛᱚ ᱟᱞᱮᱭᱟᱜ ᱪᱮᱱᱮᱞ ᱯᱟᱦᱴᱟ ᱠᱷᱚᱱ ᱵᱟᱲᱟᱭ ᱡᱚᱝ ᱥᱟᱱᱟ ᱠᱟᱱᱟ ᱡᱮ ᱱᱚᱜᱼᱚᱭ ᱥᱚᱦᱚᱨ ᱵᱟᱡᱟᱨ ᱨᱮ ᱯᱨᱟᱭ ᱞᱟᱹᱭ ᱜᱟᱱᱚᱜᱼᱟ ᱱᱚᱰᱮ ᱠᱷᱚᱱ 2 ᱢᱤᱱᱤᱴ ᱨᱟᱥᱛᱟ ᱮᱢᱥ ᱵᱟ ᱱᱚᱣᱟ ᱡᱟᱛᱤᱭᱚ ᱥᱚᱲᱚᱠ ᱥᱮ ᱦᱟᱭ ᱨᱳᱰ᱾ ᱛᱚ ᱱᱚᱣᱟ ᱥᱚᱦᱚᱨ ᱵᱟᱡᱟᱨ ᱨᱮ ᱛᱟᱦᱮᱸ ᱠᱟᱛᱮ ᱟᱵᱚ ᱥᱟᱱᱛᱟᱲ ᱫᱚᱥᱚᱠᱚᱨᱢᱟ ᱵᱷᱟᱱᱰᱟᱨ ᱪᱮᱫ ᱞᱮᱠᱟᱱ ᱫᱤᱥ ᱦᱩᱫᱤᱥ ᱛᱮ ᱟᱹᱵᱤᱱ ᱵᱤᱱ ᱩᱭᱦᱟᱹᱨ ᱠᱮᱜᱼᱟ ᱱᱚᱣᱟ ᱫᱚᱠᱟᱱ ᱨᱟᱲᱟ ᱞᱟᱹᱜᱤᱫ? ᱱᱚᱣᱟ ᱫᱚᱠᱟᱱ ᱫᱚ ᱤᱫᱤᱭᱟᱛᱮᱫ ᱫᱚ ᱟᱹᱰᱤ ᱢᱟᱲᱟᱝ ᱠᱷᱚᱡ ᱜᱮ ᱢᱤᱫᱴᱤᱡ ᱪᱤᱱᱛᱟᱹ ᱵᱷᱟᱵᱽᱱᱟ ᱛᱟᱦᱮᱸ ᱛᱟᱹᱞᱤᱧᱟ᱾ ᱛᱚ ᱠᱤᱪᱷᱩ ᱯᱨᱚᱵᱞᱮᱢ ᱤᱫᱤ ᱠᱷᱟᱹᱛᱤᱨ ᱛᱮ ᱟᱹᱞᱤᱧ ᱱᱚᱣᱟ ᱢᱟᱲᱟᱝ ᱨᱮ ᱵᱟᱹᱞᱤᱧ ᱠᱷᱩᱞᱟᱹᱣ ᱫᱟᱲᱮ ᱟᱠᱟᱫᱼᱟ᱾ ᱛᱚ ᱚᱱᱟ ᱠᱷᱟᱹᱛᱤᱨ ᱱᱚᱣᱟ ᱡᱤᱱᱤᱥ ᱫᱚ ᱟᱹᱞᱤᱧ ᱞᱤᱧ ᱪᱤᱱᱛᱟᱹ ᱵᱷᱟᱵᱽᱱᱟ ᱞᱮᱫᱼᱟ ᱮᱭ ᱠᱟᱨᱚᱱ ᱛᱮ, ᱟᱵᱚ ᱵᱤᱵᱷᱤᱱᱱᱚ ᱡᱟᱭᱜᱟ ᱠᱷᱚᱱᱟᱜ ᱵᱤᱵᱷᱤᱱᱱᱚ ᱨᱚᱠᱚᱢ ᱡᱤᱱᱤᱥ ᱵᱚᱱ ᱟᱹᱜᱩᱭᱮᱫᱼᱟ᱾ ᱩᱯᱚᱨᱚᱱᱛᱚ ᱟᱵᱚ ᱢᱤᱫᱴᱟᱝ ᱠᱤ ᱵᱟᱨᱭᱟ ᱡᱤᱱᱤᱥ ᱞᱟᱹᱜᱤᱫ ᱩᱲᱤᱥᱥᱟ ᱪᱟᱞᱟᱣ ᱦᱩᱭᱩᱜ ᱠᱟᱱ ᱛᱟᱵᱚᱱᱟ, ᱢᱮᱫᱽᱱᱤᱯᱩᱨ ᱪᱟᱞᱟᱣ ᱦᱩᱭᱩᱜ ᱠᱟᱱ ᱛᱟᱵᱚᱱᱟ, ᱠᱤᱝᱵᱟ ᱟᱵᱚ ᱯᱟᱺᱰᱩᱣᱟᱹ ᱪᱟᱞᱟᱣ ᱦᱩᱭᱩᱜ ᱠᱟᱱ ᱛᱟᱵᱚᱱᱟ᱾ ᱮᱠᱫᱚᱢ᱾ ᱟᱵᱚ ᱱᱚᱣᱟ ᱥᱩᱨ ᱠᱚᱨᱮ ᱫᱚ ᱵᱟᱵᱚᱱ ᱧᱟᱢᱮᱫᱼᱟ᱾ ᱫᱷᱚᱨᱚ ᱟᱹᱞᱤᱧ ᱚᱲᱟᱜ ᱨᱮᱜᱮ ᱡᱟᱦᱟᱱᱟᱜ ᱠᱟᱹᱢᱤ ᱛᱟᱦᱮᱱ, ᱟᱹᱞᱤᱧ ᱪᱟᱞᱟᱣ ᱦᱩᱭᱩᱜ ᱠᱟᱱ ᱛᱟᱹᱞᱤᱧᱟ ᱯᱟᱺᱰᱩᱣᱟᱹ, ᱟᱨ ᱵᱟᱠᱷᱟᱱ ᱫᱤᱥᱚᱢ ᱪᱟᱞᱟᱣ ᱦᱩᱭᱩᱜ ᱠᱟᱱ ᱛᱟᱹᱞᱤᱧᱟ᱾ ᱛᱚ ᱟᱵᱚᱣᱟᱜ ᱡᱮ ᱱᱚᱜᱼᱚᱭ ᱦᱟᱸᱜ ᱢᱤᱫᱴᱤᱡ ᱢᱟᱱᱮ ᱫᱩᱨᱚᱛᱛᱚ, ᱚᱱᱟ ᱤᱫᱤ ᱟᱛᱮᱫ ᱜᱮ ᱱᱟᱦᱟᱜ ᱟᱹᱞᱤᱧ ᱞᱤᱧ ᱪᱤᱱᱛᱟᱹ ᱵᱷᱟᱵᱽᱱᱟ ᱟᱠᱟᱫ, ᱪᱮᱫᱟᱜ ᱱᱚᱣᱟ ᱡᱤᱱᱤᱥᱴᱟ ᱟᱵᱚ ᱥᱩᱨ ᱥᱩᱯᱩᱨ ᱠᱚᱨᱮ ᱵᱚᱱ ᱤᱭᱟᱹᱭ ᱢᱟ᱾ ᱟᱯᱱᱟᱨ ᱧᱮᱞ ᱢᱮ, ᱛᱮᱦᱮᱧ 1000 ᱴᱟᱠᱟ, 2000 ᱠᱤ 5000 ᱴᱟᱠᱟ ᱨᱮᱭᱟᱜ ᱡᱤᱱᱤᱥ ᱵᱚᱱ ᱟᱹᱜᱩᱭᱮᱫᱼᱟ, ᱚᱱᱟ ᱞᱟᱹᱜᱤᱫ ᱛᱮ ᱟᱵᱚ 2000 ᱴᱟᱠᱟ ᱜᱟᱹᱰᱤ ᱵᱷᱟᱲᱟ ᱵᱚᱱ ᱮᱢᱮᱫᱼᱟ᱾ ᱛᱚ ᱚᱱᱟ ᱜᱟᱹᱰᱤ ᱵᱷᱟᱲᱟ ᱛᱚ ᱟᱹᱵᱤᱱᱟᱜ ᱵᱟᱧᱪᱟᱜ ᱛᱟᱹᱵᱤᱱᱟ᱾ ᱥᱩᱨ ᱨᱮ ᱛᱟᱦᱮᱸ ᱞᱮᱠᱷᱟᱱ ᱟᱹᱵᱤᱱᱟᱜ ᱥᱚᱢᱚᱭ ᱵᱤᱥᱮᱥ ᱚᱵᱤᱥᱮᱥ ᱨᱮ ᱟᱹᱵᱤᱱ ᱚᱱᱟ ᱵᱤᱱ ᱧᱟᱢ ᱫᱟᱲᱮᱭᱟᱜ ᱠᱟᱱᱟ᱾ ᱱᱚᱜᱼᱚ ᱱᱚᱣᱟ ᱤᱫᱤ ᱟᱛᱮᱫ ᱜᱮ, ᱢᱟᱱᱮ, ᱱᱟᱱᱟ ᱨᱚᱠᱚᱢ ᱮᱴᱠᱮᱴᱚᱬᱮ ᱟᱹᱭᱠᱟᱹᱣ ᱟᱛᱮᱫ ᱜᱮ ᱱᱚᱣᱟ ᱤᱭᱟᱹ ᱫᱚ ᱠᱟᱹᱢᱤ ᱨᱮᱫᱚ ᱟᱬᱜᱚ ᱦᱩᱭ ᱟᱠᱟᱱᱟ᱾ ᱛᱚ ᱱᱚᱜᱼᱚᱭ ᱵᱚᱱ ᱟᱸᱡᱚᱢ ᱠᱮᱜᱼᱟ, ᱛᱚᱵᱮ ᱱᱤᱛᱚᱜ ᱫᱚᱵᱚᱱ ᱧᱮᱞ ᱡᱚᱝᱟ ᱡᱮ ᱱᱚᱣᱟ ᱫᱚᱥᱚᱠᱚᱨᱢᱟ, ᱥᱟᱱᱛᱟᱲᱤ ᱫᱚᱥᱚᱠᱚᱨᱢᱟ ᱥᱮᱱᱴᱟᱨ ᱨᱮ ᱪᱮᱫ ᱪᱮᱫ ᱢᱮᱱᱟᱜᱼᱟ, ᱥᱮ ᱟᱵᱚ ᱜᱷᱟᱨᱚᱸᱡᱽ ᱨᱮ ᱡᱟᱱᱟᱢ ᱠᱷᱚᱱ ᱜᱩᱡᱩᱜ ᱫᱷᱟᱹᱵᱤᱡ ᱡᱟᱦᱟᱸ ᱜᱮ ᱞᱟᱹᱠᱛᱤᱭᱟᱱ ᱥᱚᱡᱽ ᱥᱟᱯᱲᱟᱣ ᱛᱟᱦᱮᱱ, ᱚᱱᱟ ᱠᱚᱵᱚᱱ ᱵᱟᱹᱭ ᱵᱟᱹᱭ ᱛᱮ ᱥᱮ ᱢᱤᱢᱤᱫ ᱴᱮᱡ ᱫᱚᱵᱚᱱ ᱧᱮᱞ ᱥᱟᱸᱜᱮ ᱞᱮᱜᱮ᱾ ᱯᱩᱭᱞᱩ ᱫᱚ ᱱᱚᱜᱼᱚᱭ ᱥᱟᱹᱨᱤ ᱥᱟᱨᱡᱚᱢ ᱠᱷᱚᱡ ᱵᱚᱱ ᱮᱦᱚᱵᱟ᱾ ᱱᱚᱜᱼᱚᱭ ᱥᱟᱹᱨᱤ ᱥᱟᱨᱡᱚᱢ ᱟᱵᱚᱣᱟᱜ ᱟᱹᱰᱤ ᱨᱚᱠᱚᱢ ᱞᱟᱹᱠᱛᱤᱭᱟᱱ ᱠᱟᱹᱢᱤ ᱨᱮᱜᱮ ᱞᱟᱜᱟᱜ ᱛᱟᱵᱚᱱᱟ᱾ ᱱᱚᱣᱟ ᱫᱚ ᱟᱵᱚ ᱯᱷᱩᱲᱩᱜ ᱠᱟᱹᱢᱤ ᱨᱮ ᱞᱟᱜᱟᱜ ᱛᱟᱵᱚᱱᱟ, ᱟᱨ ᱯᱷᱩᱲᱩᱜ ᱥᱟᱱᱟᱢ ᱠᱟᱹᱢᱤ ᱨᱮᱜᱮ ᱟᱵᱚᱣᱟᱜ ᱫᱚ ᱞᱟᱹᱠᱛᱤ ᱠᱟᱱᱟ᱾ ᱚᱱᱠᱟ ᱦᱟᱸᱜ ᱱᱚᱜᱼᱚᱭ ᱦᱟᱸᱜ ᱥᱟᱨ, ᱡᱮᱢᱚᱱ ᱜᱤᱫᱽᱨᱟᱹ ᱠᱚᱠᱚ ᱱᱟᱣᱟ ᱠᱚ ᱦᱮᱡ ᱞᱮᱱᱠᱷᱟᱱ, ᱦᱮᱸ, ᱡᱟᱦᱟᱱᱟᱜ ᱢᱟᱱᱮ ᱢᱤᱫᱴᱤᱡ ᱮᱴᱠᱮᱴᱚᱬᱮ ᱵᱟᱝ ᱦᱩᱭᱩᱜ ᱢᱟ, ᱚᱱᱟ ᱦᱤᱥᱟᱹᱵ ᱛᱮ ᱟᱵᱚ ᱱᱚᱣᱟ ᱚᱱᱟ ᱵᱚᱦᱚᱜ ᱞᱟᱛᱟᱨ ᱨᱮᱵᱚᱱ ᱵᱤᱫ ᱠᱟᱜᱼᱟ᱾ ᱱᱚᱣᱟ ᱦᱩᱭᱩᱜ ᱠᱟᱱᱟ ᱠᱟᱠᱲᱤ᱾ ᱱᱚᱣᱟ ᱫᱚ ᱚᱱᱟ ᱜᱤᱫᱽᱨᱟᱹ ᱠᱚ ᱢᱟᱱᱮ ᱠᱚ ᱵᱚᱛᱚᱨᱚᱜᱼᱟ, ᱟᱪᱚᱢᱠᱟ ᱠᱚ ᱧᱟᱢ ᱠᱚ ᱞᱮᱠᱷᱟᱱ ᱟᱹᱰᱤᱜᱟᱱ ᱥᱚᱢᱚᱭ ᱱᱚᱣᱟ ᱠᱚ ᱠᱚ ᱦᱚᱨᱚᱜ ᱟᱠᱚᱣᱟ, ᱵᱟᱝᱠᱷᱟᱱ ᱰᱟᱸᱰᱟ ᱠᱚᱨᱮ ᱠᱚ ᱛᱚᱞ ᱟᱠᱚᱣᱟ᱾ ᱥᱩᱭ ᱥᱩᱛᱟᱹᱢ, ᱱᱚᱣᱟ ᱦᱚᱸ ᱟᱵᱚ ᱜᱤᱫᱽᱨᱟᱹ ᱡᱟᱱᱟᱢ ᱥᱚᱢᱚᱭ ᱥᱩᱭ ᱥᱩᱛᱟᱹᱢ ᱞᱟᱜᱟᱜ ᱠᱟᱱ ᱛᱟᱵᱚᱱᱟ᱾ ᱚᱱᱠᱟᱜᱮ ᱱᱚᱣᱟ ᱥᱩᱭ ᱦᱚᱸ ᱱᱟᱜ ᱞᱟᱜᱟᱜ ᱠᱟᱱᱟ, ᱡᱚᱠᱷᱚᱱ ᱟᱵᱚ ᱜᱤᱫᱽᱨᱟᱹ ᱵᱩᱠᱟᱹ ᱵᱚᱱ ᱛᱚᱯᱟ ᱠᱚᱫᱚ, ᱩᱱ ᱥᱚᱢᱚᱭ ᱥᱩᱭ ᱞᱟᱜᱟᱜ ᱠᱟᱱ ᱛᱟᱵᱚᱱᱟ᱾ ᱛᱚ ᱱᱚᱣᱟ ᱥᱩᱭ ᱫᱚ ᱦᱟᱸᱜ ᱚᱱᱟ ᱵᱩᱠᱟᱹ ᱛᱚᱯᱟ ᱤᱫᱤ ᱟᱛᱮᱫ ᱜᱮ ᱟᱹᱜᱩ ᱫᱚ ᱦᱟᱸᱜ, ᱢᱟᱱᱮ ᱛᱤᱱᱟᱹᱜ ᱦᱩᱰᱤᱧᱟᱜ ᱥᱩᱭ ᱟᱵᱚ ᱵᱚᱱ ᱤᱭᱩᱡᱟ, ᱦᱮᱸ, ᱩᱱᱟᱹᱜ ᱦᱩᱰᱤᱧᱟᱜ ᱥᱩᱭ ᱜᱮ ᱦᱟᱸᱜ ᱧᱟᱢᱚᱜ ᱠᱟᱱᱟ ᱦᱟᱸᱜ᱾ ᱦᱮᱸ᱾ ᱚᱱᱠᱟ ᱱᱚᱜᱼᱚᱭ ᱰᱚᱨᱟ ᱢᱟᱞᱟ, ᱥᱮ ᱢᱟᱨᱟ ᱰᱚᱨᱟ ᱠᱚ ᱞᱟᱹᱭᱟ, ᱰᱚᱨᱟ ᱢᱟᱞᱟ ᱮᱠᱤ᱾ ᱛᱚ ᱚᱱᱠᱟᱜᱮ ᱱᱚᱜᱼᱚᱭ ᱟᱵᱚᱣᱟᱜ ᱦᱩᱭᱩᱜ ᱠᱟᱱᱟ ᱠᱟᱴ ᱢᱟᱞᱟ᱾ ᱠᱟᱴ ᱢᱟᱞᱟ ᱦᱟᱸᱜ ᱱᱚᱣᱟ ᱠᱚ ᱦᱚᱨᱚᱜ ᱟᱠᱚ ᱜᱮᱭᱟ ᱦᱟᱸᱜ, ᱚᱱᱮ ᱡᱚᱠᱷᱚᱱ ᱟᱵᱚ ᱪᱷᱩᱛ ᱠᱚᱵᱚᱱ ᱤᱭᱟᱹᱭ ᱫᱚ, ᱵᱩᱠᱟᱹ ᱛᱚᱯᱟ ᱥᱚᱢᱚᱭ, ᱛᱚᱠᱷᱚᱱ ᱚᱱᱟ ᱦᱟᱸᱜ ᱠᱚ ᱦᱚᱨᱚᱜ ᱟᱠᱚᱣᱟ᱾ ᱱᱚᱣᱟ ᱫᱚ ᱟᱵᱚᱣᱟᱜ ᱵᱤᱦᱟ ᱵᱟᱯᱞᱟ ᱠᱚᱨᱮ ᱦᱚᱸ ᱠᱟᱹᱢᱤ ᱞᱟᱜᱟᱜ ᱠᱟᱱ ᱛᱟᱵᱚᱱᱟ, ᱵᱷᱟᱸᱰᱟᱱ ᱠᱚᱨᱮ ᱦᱚᱸ ᱠᱟᱹᱢᱤ ᱞᱟᱜᱟᱜ ᱠᱟᱱ ᱛᱟᱵᱚᱱᱟ᱾ ᱦᱮᱸ, ᱢᱟᱱᱮ ᱦᱚᱨᱚᱜ ᱪᱤᱱ ᱠᱚᱵᱚᱱ ᱪᱟᱞᱟᱜᱼᱟ ᱡᱟᱦᱟᱸ ᱥᱮᱫ, ᱩᱱ ᱥᱚᱢᱚᱭ ᱦᱚᱸ ᱱᱚᱣᱟ ᱫᱚ ᱠᱟᱹᱢᱤ ᱨᱮ ᱞᱟᱜᱟᱜ ᱛᱟᱵᱚᱱᱟ, ᱰᱚᱨᱟ ᱢᱟᱞᱟ ᱫᱚ᱾ ᱱᱤᱛ ᱫᱚ ᱦᱟᱸᱜ ᱟᱵᱚᱧ ᱫᱮᱠᱷᱟᱣ ᱟᱵᱚᱱᱟ ᱵᱟᱯᱞᱟ ᱨᱮᱭᱟᱜ ᱡᱤᱱᱤᱥ᱾ ᱦᱮᱸ, ᱯᱩᱭᱞᱩ ᱞᱤᱧ ᱮᱦᱚᱵᱮᱜᱼᱟ ᱫᱟᱹᱣᱲᱟᱹ ᱠᱷᱚᱡᱟᱜ᱾ ᱱᱚᱜᱼᱚᱭ ᱦᱟᱸᱜ ᱫᱟᱹᱣᱲᱟᱹ, ᱱᱚᱣᱟ ᱫᱚ ᱟᱵᱚ ᱦᱟᱸᱜ ᱵᱟᱯᱞᱟ ᱥᱚᱢᱚᱭ ᱡᱚᱠᱷᱚᱱ ᱵᱟᱹᱦᱩ ᱟᱵᱚ ᱵᱚᱱ ᱤᱛᱩᱫ ᱥᱤᱸᱫᱩᱨᱮ ᱫᱚ, ᱩᱱ ᱥᱚᱢᱚᱭ ᱫᱟᱹᱣᱲᱟᱹ ᱨᱮ ᱦᱟᱸᱜ ᱠᱟᱹᱢᱤ ᱫᱚ ᱞᱟᱜᱟᱜ ᱠᱟᱱ ᱛᱟᱵᱚᱱᱟ᱾ ᱱᱚᱜᱼᱚᱭ ᱦᱟᱸᱜ ᱱᱚᱣᱟ ᱫᱚ ᱟᱵᱚᱣᱟᱜ ᱥᱤᱸᱫᱩᱨ ᱥᱟᱹᱲᱤ ᱠᱟᱱᱟ᱾ ᱱᱚᱜᱼᱚᱭ ᱥᱤᱸᱫᱩᱨ ᱥᱟᱹᱲᱤ ᱥᱮᱴ ᱱᱚᱰᱮ ᱜᱮ, ᱦᱮᱸ, ᱱᱚᱣᱟ ᱯᱩᱨᱟᱹ ᱟᱹᱵᱤᱱ 17 ᱦᱟᱛ ᱵᱤᱱ ᱧᱟᱢᱟ᱾ ᱱᱚᱰᱮ ᱠᱷᱚᱡ ᱜᱮ ᱵᱟᱹᱦᱩ ᱜᱤᱫᱽᱨᱟᱹ ᱮᱵᱚᱝ ᱠᱚᱲᱟ ᱡᱟᱶᱟᱭ ᱜᱤᱫᱽᱨᱟᱹ ᱞᱟᱹᱜᱤᱫ ᱱᱟᱦᱟᱜ ᱱᱚᱰᱮ ᱠᱷᱚᱡ ᱜᱮ ᱜᱮᱫ ᱦᱟᱹᱴᱤᱧ ᱦᱩᱭᱩᱜᱼᱟ᱾ ᱱᱚᱣᱟ ᱟᱨᱟᱜ ᱯᱟᱹᱲ, ᱟᱨᱟᱜ ᱯᱟᱹᱲ ᱥᱟᱹᱲᱤ ᱠᱟᱱᱟ ᱦᱟᱸᱜ᱾ ᱟᱨ ᱱᱚᱣᱟ ᱫᱚ ᱟᱵᱚᱣᱟᱜ ᱦᱟᱸᱜ ᱚᱱᱟ ᱥᱚᱵᱩᱡ ᱯᱟᱹᱲ ᱱᱟᱦᱟᱜ ᱚᱱᱟ ᱤᱭᱟᱹ ᱥᱚᱢᱚᱭ ᱱᱟᱦᱟᱜ ᱚᱱᱟ ᱦᱟᱛᱚᱢ ᱠᱚᱠᱚ ᱮᱢᱟ ᱠᱚᱫᱚ ᱦᱟᱸᱜ, ᱫᱟᱹᱭ ᱦᱟᱛᱚᱢ ᱦᱤᱞᱤ ᱠᱚ ᱦᱟᱸᱜ ᱠᱚ ᱮᱢᱟ ᱠᱚ ᱦᱟᱸᱜ᱾ ᱦᱳᱭ, ᱠᱷᱟᱸᱰᱟ ᱞᱩᱜᱽᱲᱤ ᱠᱚ ᱦᱟᱸᱜ, ᱱᱚᱣᱟ ᱫᱚ ᱚᱱᱟ ᱞᱩᱜᱽᱲᱤ ᱠᱟᱱ ᱛᱟᱵᱚᱱᱟ᱾ ᱟᱪᱪᱷᱟ, ᱦᱮᱸ᱾ ᱱᱚᱣᱟ ᱫᱚ ᱦᱩᱭᱩᱜ ᱠᱟᱱᱟ, ᱱᱚᱣᱟ ᱦᱚᱸ ᱠᱷᱟᱸᱰᱟ ᱜᱮ, ᱵᱩᱡᱷᱟᱹᱣ᱾ ᱱᱚᱣᱟ ᱫᱚ ᱟᱹᱵᱤᱱ, ᱢᱟᱱᱮ, ᱫᱤᱥᱚᱢ ᱠᱷᱟᱸᱰᱟ ᱠᱟᱱᱟ ᱦᱟᱸᱜ, ᱵᱩᱡᱷᱟᱹᱣ᱾ ᱱᱚᱣᱟ ᱟᱵᱚ ᱫᱤᱥᱚᱢ ᱠᱷᱟᱸᱰᱟ ᱦᱟᱸᱜ ᱵᱚᱱ ᱤᱭᱩᱡᱮᱜᱼᱟ᱾ ᱱᱚᱣᱟ ᱫᱚ ᱦᱟᱸᱜ ᱱᱚᱜᱼᱚᱭ ᱡᱮ ᱦᱟᱛᱚᱢ ᱠᱤᱝᱵᱟ ᱦᱤᱞᱤ ᱫᱟᱹᱭ ᱠᱤᱝᱵᱟ ᱟᱨᱚ ᱚᱠᱚᱭ ᱠᱚ ᱟᱵᱚ ᱵᱚᱱ ᱮᱢ ᱞᱟᱹᱠᱛᱤ ᱠᱟᱱ ᱛᱟᱵᱚᱱᱟ, ᱚᱱᱟ ᱦᱤᱥᱟᱹᱵ ᱛᱮᱜᱮ ᱱᱚᱣᱟ ᱫᱚ ᱦᱮᱱᱟᱜᱼᱟ᱾ 12 ᱦᱟᱛ ᱦᱮᱱᱟᱜᱼᱟ, 16 ᱦᱟᱛ ᱦᱮᱱᱟᱜᱼᱟ, 17 ᱦᱟᱛ ᱦᱮᱱᱟᱜᱼᱟ᱾ ᱡᱮᱢᱚᱱ ᱱᱚᱜᱼᱚ ᱱᱚᱣᱟ ᱫᱚ ᱟᱵᱚ ᱚᱱᱟᱧ ᱞᱟᱹᱭᱟᱫ ᱵᱤᱱ ᱫᱚ ᱦᱟᱸᱜ, ᱱᱚᱣᱟ ᱡᱤᱱᱤᱥ ᱫᱚ ᱟᱵᱚ ᱤᱭᱟᱹ ᱨᱮᱵᱚᱱ ᱵᱮᱵᱚᱦᱟᱨ ᱫᱟᱲᱮᱭᱟᱜᱼᱟ, ᱵᱚᱸᱜᱟ ᱵᱩᱨᱩ ᱨᱮᱦᱚᱸ, ᱟᱨ ᱤᱭᱟᱹ ᱠᱚᱨᱮ, ᱵᱟᱯᱞᱟ ᱨᱮᱦᱚᱸ ᱵᱚᱱ ᱵᱮᱵᱚᱦᱟᱨ ᱫᱟᱲᱮᱭᱟᱜᱼᱟ᱾ ᱦᱮᱸ, ᱱᱚᱣᱟ ᱫᱚ ᱦᱟᱸᱜ ᱟᱹᱰᱤᱜᱟᱱ ᱥᱚᱢᱚᱭ ᱟᱹᱰᱤ ᱡᱟᱭᱜᱟ ᱨᱮᱫᱚ ᱩᱱᱠᱩ ᱦᱤᱞᱤ ᱫᱟᱹᱭ ᱠᱚᱠᱚ ᱮᱢᱟ ᱠᱚ ᱜᱮᱭᱟ᱾ ᱦᱮᱸ, ᱟᱨ ᱱᱚᱣᱟ ᱫᱚ ᱦᱟᱸᱜ ᱚᱱᱮ ᱡᱟᱢᱟᱭ ᱡᱚᱠᱷᱚᱱ ᱠᱚ ᱛᱩᱯᱩᱭ ᱫᱚ, ᱦᱮᱸ, ᱫᱟᱨᱟᱢ ᱫᱟᱜ ᱟᱹᱜᱩ ᱠᱟᱛᱮ ᱡᱚᱠᱷᱚᱱ ᱡᱟᱢᱟᱭ ᱠᱚ ᱛᱩᱯᱩᱭ ᱫᱚ, ᱩᱱᱠᱩ ᱠᱚ ᱱᱚᱣᱟ ᱫᱚᱠᱚ ᱵᱮᱵᱚᱦᱟᱨ ᱫᱟᱲᱮᱭᱟᱜᱼᱟ᱾ ᱦᱮᱸ᱾ ᱛᱟᱨᱯᱚᱨ ᱚᱱᱠᱟ ᱜᱮ ᱦᱩᱭᱮᱱᱟ, ᱱᱚᱜᱼᱚᱭ ᱱᱟᱦᱟᱜ ᱟᱵᱚ ᱡᱟᱹᱛᱤ, ᱱᱚᱣᱟ ᱟᱵᱚᱣᱟᱜ ᱵᱟᱯᱞᱟ ᱨᱮ ᱞᱟᱹᱠᱛᱤ ᱠᱟᱱ ᱛᱟᱵᱚᱱᱟ᱾ ᱦᱮᱸ, ᱠᱟᱡᱽᱨᱟ ᱟᱹᱴᱤ ᱟᱵᱚᱣᱟᱜ ᱵᱟᱯᱞᱟ ᱨᱮ ᱞᱟᱹᱠᱛᱤ ᱠᱟᱱ ᱛᱟᱵᱚᱱᱟ᱾ ᱠᱟᱡᱽᱨᱟ ᱠᱟᱹᱴᱤ ᱦᱚᱸ ᱧᱟᱢᱚᱜ ᱠᱟᱱᱟ᱾ ᱚᱱᱟ ᱢᱮᱲᱦᱮᱫ ᱥᱟᱠᱚᱢ, ᱦᱮᱸ, ᱢᱮᱲᱦᱮᱫ ᱥᱟᱠᱚᱢ ᱟᱵᱚᱣᱟᱜ ᱢᱟᱱᱮ ᱵᱟᱨ ᱯᱮ ᱨᱚᱠᱚᱢᱟᱜ ᱢᱮᱲᱦᱮᱫ ᱥᱟᱠᱚᱢ ᱦᱮᱱᱟᱜᱼᱟ᱾ ᱚᱠᱚᱭ ᱪᱮᱫ ᱞᱮᱠᱟᱱᱟᱜ ᱮ ᱠᱩᱥᱤᱭᱟᱜ ᱠᱟᱱᱟ, ᱚᱱᱟ ᱦᱤᱥᱟᱹᱵ ᱛᱮᱠᱚ ᱤᱫᱤᱭᱮᱫ ᱦᱚᱸ᱾ ᱦᱮᱸ, ᱱᱚᱣᱟ ᱦᱚᱸ ᱢᱮᱲᱦᱮᱫ ᱨᱮᱭᱟᱜ ᱜᱮ᱾ ᱦᱮᱸ᱾ ᱱᱚᱣᱟ ᱫᱚ ᱱᱟᱜ ᱟᱵᱚᱣᱟᱜ ᱦᱩᱭᱩᱜ ᱠᱟᱱ ᱛᱟᱵᱚᱱᱟ ᱵᱟᱞᱟ ᱪᱩᱠᱟᱹᱜ᱾ ᱦᱮᱸ, ᱡᱮᱢᱚᱱ ᱜᱚᱱᱚᱝ ᱯᱚᱱ ᱠᱚᱠᱚ ᱫᱩᱲᱩᱵ ᱫᱚ, ᱱᱚᱣᱟ ᱵᱟᱞᱟ ᱪᱩᱠᱟᱹᱜ ᱟᱵᱚᱣᱟᱜ ᱠᱟᱹᱢᱤ ᱨᱮ ᱞᱟᱹᱠᱛᱤ ᱠᱟᱱᱟ᱾ ᱱᱚᱣᱟ ᱫᱚ ᱦᱟᱸᱜ ᱟᱵᱚ ᱠᱤᱭᱟᱹ ᱥᱤᱸᱫᱩᱨ᱾ ᱦᱮᱸ, ᱱᱚᱣᱟ ᱠᱤᱭᱟᱹ ᱥᱤᱸᱫᱩᱨ ᱦᱟᱸᱜ, ᱱᱚᱣᱟ ᱡᱮ ᱚᱠᱟᱨᱮ, ᱱᱚᱰᱮ ᱜᱮ ᱱᱟᱜ ᱥᱤᱸᱫᱩᱨ ᱫᱚᱵᱚᱱ ᱥᱟᱢᱵᱟᱣᱟ᱾ ᱱᱚᱣᱟ ᱦᱟᱸᱜ ᱵᱟᱯᱞᱟ ᱨᱮᱦᱚᱸ ᱞᱟᱜᱟᱜ ᱠᱟᱱ ᱛᱟᱵᱚᱱᱟ, ᱠᱟᱴ ᱱᱟᱹᱠᱤᱡ᱾ ᱟᱨ ᱱᱚᱣᱟ ᱱᱟᱹᱠᱤᱡ ᱦᱚᱸ ᱟᱵᱚ ᱡᱚᱠᱷᱚᱱ ᱱᱟᱣᱟ ᱧᱮᱧᱮᱞ ᱵᱚᱱ ᱪᱟᱞᱟᱜᱼᱟ, ᱠᱤᱱ ᱥᱮ ᱵᱟᱹᱦᱩ ᱟᱵᱚ ᱵᱚᱱ ᱚᱡᱚᱜ ᱡᱟᱯᱟᱜ ᱮ ᱥᱚᱢᱚᱭ ᱟᱨᱥᱤ ᱱᱟᱹᱠᱤᱡ ᱦᱚᱸ ᱞᱟᱹᱠᱛᱤ ᱠᱟᱱ ᱛᱟᱵᱚᱱᱟ᱾ ᱦᱮᱸ᱾ ᱛᱟᱨᱯᱚᱨ ᱟᱞᱛᱟ ᱥᱤᱸᱫᱩᱨ ᱦᱚᱸ ᱟᱵᱚᱣᱟᱜ ᱞᱟᱹᱠᱛᱤ ᱠᱟᱱᱟ, ᱚᱱᱟ ᱦᱚᱸ ᱱᱚᱰᱮ ᱧᱟᱢᱚᱜ ᱠᱟᱱᱟ᱾ ᱛᱚ ᱱᱤᱛᱚᱜ ᱟᱹᱵᱤᱱ ᱱᱟᱦᱟᱜ ᱵᱷᱟᱸᱰᱟᱱ ᱨᱮᱭᱟᱜ ᱠᱤᱪᱷᱩ ᱡᱤᱱᱤᱥ ᱞᱤᱧ ᱫᱮᱠᱷᱟᱣ ᱟᱹᱵᱤᱱ ᱠᱟᱱᱟ, ᱤᱱᱟᱹ ᱯᱚᱨ ᱟᱵᱚ ᱥᱟᱱᱛᱟᱲ ᱨᱮᱭᱟᱜ ᱡᱮ ᱚᱠᱟ ᱴᱨᱮᱰᱤᱥᱚᱱᱟᱞ ᱠᱚ ᱞᱟᱹᱭᱟ ᱵᱟ ᱯᱷᱮᱥᱚᱱ ᱠᱚ ᱞᱟᱹᱭᱟ, ᱚᱱᱛᱮ ᱵᱚᱱ ᱞᱟᱦᱟᱜᱼᱟ᱾ ᱦᱮᱸ, ᱱᱚᱜᱼᱚᱭ ᱟᱵᱚ ᱵᱷᱟᱸᱰᱟᱱ ᱨᱮ ᱞᱟᱹᱠᱛᱤᱭᱟᱱ ᱡᱤᱱᱤᱥ ᱦᱩᱭᱩᱜ ᱠᱟᱱᱟ ᱥᱚᱞᱚᱝ ᱥᱟᱠᱚᱢ᱾ ᱡᱚᱠᱷᱚᱱ ᱱᱟᱹᱭ ᱠᱚᱛᱮ ᱵᱚᱱ ᱪᱟᱞᱟᱜᱼᱟ, ᱩᱱ ᱥᱚᱢᱚᱭ ᱥᱚᱞᱚᱝ ᱥᱟᱠᱚᱢ ᱵᱚᱱ ᱦᱟᱸᱜ ᱠᱚ ᱤᱭᱟᱹ ᱟᱠᱚ, ᱢᱟᱞᱟ ᱟᱠᱚ ᱦᱟᱸᱜ᱾ ᱪᱟᱛᱚᱢ ᱦᱚᱸ ᱞᱟᱜᱟᱜ ᱠᱟᱱ ᱛᱟᱵᱚᱱᱟ᱾ ᱦᱮᱸ, ᱪᱟᱛᱚᱢ ᱠᱚᱦᱚᱸ ᱦᱮᱱᱟᱜᱼᱟ᱾ ᱟᱨ ᱤᱭᱟᱹ ᱚᱱᱟ ᱥᱚᱞᱚᱝ ᱥᱟᱠᱚᱢ ᱥᱟᱞᱟᱜ ᱛᱮ ᱦᱟᱸᱜ, ᱤᱭᱟᱹ ᱟᱹᱜᱩᱭ ᱢᱮ᱾ ᱥᱚᱥᱚ ᱟᱨ ᱨᱳᱞ᱾ ᱥᱚᱞᱚᱝ ᱥᱟᱠᱚᱢ ᱥᱟᱞᱟᱜ ᱛᱮ ᱟᱵᱚ ᱡᱮ ᱱᱟᱦᱟᱜ ᱚᱠᱟ ᱵᱚᱱ ᱜᱷᱮᱸᱴ ᱫᱚ, ᱦᱮᱸ, ᱚᱱᱟᱨᱮ ᱟᱹᱰᱤᱜᱟᱱ ᱡᱟᱭᱜᱟ ᱨᱮᱫᱚ ᱠᱚ ᱜᱷᱮᱸᱴ ᱜᱮᱭᱟ, ᱟᱹᱰᱤᱜᱟᱱ ᱡᱟᱭᱜᱟ ᱨᱮᱫᱚ ᱟᱨᱚ ᱵᱟᱵᱚᱱ ᱜᱷᱮᱸᱴᱮ᱾ ᱟᱫᱚ ᱚᱱᱟ ᱜᱷᱮᱸᱴ ᱨᱮᱫᱚ ᱪᱮᱫ ᱛᱟᱦᱮᱱ ᱠᱟᱱᱟ? ᱚᱱᱟ ᱫᱚ ᱦᱩᱭᱩᱜ ᱠᱟᱱᱟ ᱟᱵᱚᱣᱟᱜ ᱱᱚᱜᱼᱚᱭ ᱠᱩᱲᱤ, ᱦᱮᱸ, ᱥᱚᱥᱚ ᱛᱟᱦᱮᱱ ᱠᱟᱱᱟ, ᱟᱨ ᱱᱟᱦᱟᱜ ᱨᱳᱞ ᱛᱟᱦᱮᱱ ᱠᱟᱱᱟ, ᱚᱱᱟ ᱥᱟᱶᱛᱮ ᱥᱤᱠᱟᱹ ᱯᱩᱭᱥᱟᱹ᱾ ᱦᱳᱭ, ᱚᱱᱟ ᱥᱟᱶᱛᱮ ᱱᱚᱣᱟ ᱨᱳᱞ ᱦᱩᱭᱩᱜ ᱠᱟᱱᱟ, ᱥᱚᱥᱚ ᱦᱩᱭᱮᱱᱟ, 20 ᱦᱩᱭᱮᱱᱟ᱾ ᱤᱱᱟᱹ ᱦᱟᱸᱜ ᱥᱤᱠᱟᱹ ᱯᱩᱭᱥᱟᱹ ᱫᱚ ᱟᱵᱚᱣᱟᱜ ᱦᱟᱸᱜ ᱚᱠᱟ 1 ᱟᱱᱟ 2 ᱟᱱᱟ, ᱚᱱᱟ ᱦᱚᱸ ᱜᱟᱱᱚᱜ ᱠᱟᱱᱟ, ᱛᱟᱸᱵᱟ ᱯᱩᱭᱥᱟᱹ ᱦᱚᱸ ᱜᱟᱱᱚᱜ ᱠᱟᱱᱟ᱾ ᱵᱩᱡᱷᱟᱹᱣ? ᱟᱵᱚ ᱫᱷᱩᱛᱤ ᱦᱚᱸ ᱚᱠᱟᱛᱮ ᱱᱟᱹᱭ ᱛᱮᱵᱚᱱ ᱪᱟᱞᱟᱜ ᱠᱟᱱ ᱫᱚ, ᱚᱱᱟ ᱫᱷᱩᱛᱤ ᱭᱟ ᱜᱮᱧᱡᱤ, ᱚᱱᱟ ᱦᱚᱸ ᱮᱵᱮᱞᱮᱵᱮᱞ ᱦᱮᱱᱟᱜᱼᱟ᱾ ᱱᱚᱜᱼᱚᱭ ᱫᱷᱩᱛᱤ ᱡᱮ ᱚᱠᱟ ᱱᱟᱹᱭ ᱛᱮᱵᱚᱱ ᱪᱟᱞᱟᱜ ᱠᱟᱱ ᱫᱚ ᱦᱟᱸᱜ, ᱵᱩᱡᱷᱟᱹᱣ? ᱦᱮᱸ᱾ ᱟᱨ ᱱᱚᱣᱟ ᱦᱟᱸᱜ ᱚᱠᱟ ᱵᱚᱱ ᱤᱭᱟᱹᱭ ᱫᱚ ᱦᱟᱸᱜ, ᱫᱷᱚᱨᱚ ᱢᱟᱱᱮ ᱠᱟᱯᱷᱟᱱ ᱞᱩᱜᱽᱲᱤ ᱴᱟᱭᱤᱯ ᱱᱟᱦᱟᱜ, ᱚᱱᱟ ᱦᱚᱸ ᱧᱟᱢᱚᱜ ᱠᱟᱱᱟ, ᱢᱟᱱᱮ ᱟᱵᱚ ᱥᱟᱱᱛᱟᱲ ᱤᱭᱟᱹ ᱠᱚᱨᱮᱱᱟᱜ᱾ ᱟᱨ ᱢᱟᱱᱮ ᱱᱟᱣᱟ ᱥᱟᱡᱟᱣ ᱛᱮᱠᱚ ᱤᱫᱤ ᱠᱚᱣᱟ ᱛᱚ ᱦᱟᱸᱜ, ᱱᱚᱣᱟ ᱤᱭᱟᱹ ᱠᱚ ᱧᱟᱢᱚᱜ ᱠᱟᱱᱟ ᱟᱵᱚᱣᱟᱜ ᱦᱟᱸᱜ, ᱚᱱᱟ ᱵᱷᱟᱸᱰᱟᱱ ᱠᱚᱨᱮ ᱱᱟᱦᱟᱜ ᱚᱠᱟ ᱵᱚᱱ ᱤᱭᱟᱹᱭᱮᱫ ᱫᱚ ᱦᱟᱸᱜ, ᱱᱚᱜᱼᱚᱭ ᱱᱟᱹᱭ ᱠᱚᱛᱮ ᱚᱠᱟ ᱵᱚᱱ ᱤᱭᱟᱹᱭᱟ, ᱱᱚᱣᱟ ᱫᱚ ᱦᱩᱭᱩᱜ ᱠᱟᱱᱟ ᱯᱮᱱᱴ᱾ ᱦᱮᱸ, ᱥᱟᱫᱟ ᱠᱟᱱᱟ᱾ ᱦᱮᱸ, ᱱᱚᱣᱟ ᱦᱚᱸ ᱧᱟᱢᱚᱜ ᱠᱟᱱᱟ, ᱢᱟᱱᱮ ᱜᱮᱧᱡᱤ ᱠᱚᱦᱚᱸ ᱧᱟᱢᱚᱜ, ᱢᱟᱱᱮ ᱯᱩᱨᱟᱹ ᱥᱟᱯᱟᱵ ᱜᱮ᱾ ᱦᱤᱥᱟᱹᱵ ᱨᱮᱫᱚ ᱚᱠᱟ ᱨᱮᱦᱚᱸ ᱟᱹᱵᱤᱱ ᱫᱟᱬᱟ ᱵᱟᱝ ᱦᱩᱭᱩᱜ ᱛᱟᱹᱵᱤᱱᱟ, ᱟᱹᱵᱤᱱ ᱱᱚᱣᱟ ᱪᱷᱟᱫᱽ ᱞᱟᱛᱟᱨ ᱨᱮᱜᱮ A to Z ᱥᱟᱢᱟᱱ ᱵᱤᱱ ᱧᱟᱢᱟ᱾ ᱦᱮᱸ, ᱢᱟᱱᱮ ᱟᱵᱚ ᱥᱚᱢᱟᱡᱽ ᱨᱮ ᱞᱟᱹᱠᱛᱤᱭᱟᱱ ᱡᱟᱵᱚᱛᱤᱭᱚ, ᱢᱟᱱᱮ ᱫᱤᱠᱩ ᱟᱠᱚ ᱡᱮᱢᱚᱱ ᱞᱟᱹᱠᱛᱤᱭᱟᱱ ᱡᱤᱱᱤᱥ ᱯᱚᱛᱨᱚ ᱢᱤᱫᱴᱤᱡ ᱫᱚᱠᱟᱱ ᱞᱟᱛᱟᱨ ᱨᱮ, ᱱᱚᱣᱟ ᱦᱚᱸ ᱟᱹᱞᱤᱧ ᱟᱵᱚ ᱫᱚᱥᱚᱠᱚᱨᱢᱟ ᱦᱤᱥᱟᱹᱵ ᱛᱮᱞᱤᱧ ᱫᱚᱦᱚ ᱟᱠᱟᱫᱼᱟ, ᱮᱭ ᱠᱟᱨᱚᱱ ᱛᱮ ᱦᱟᱸᱜ, ᱢᱟᱱᱮ ᱟᱵᱚᱣᱟᱜ ᱞᱟᱹᱠᱛᱤᱭᱟᱱ ᱡᱤᱱᱤᱥ ᱢᱤᱫᱴᱟᱝ ᱪᱷᱟᱫᱽ ᱞᱟᱛᱟᱨ ᱨᱮᱵᱚᱱ ᱧᱟᱢᱟ᱾ ᱠᱟᱴᱷᱟ ᱠᱚ ᱩᱰᱩᱠ ᱢᱮ ᱦᱟᱸᱜ, ᱫᱟᱠᱟ ᱪᱷᱟᱹᱱᱤ ᱠᱚ ᱦᱟᱸᱜ᱾ ᱵᱟᱝᱟ, ᱱᱚᱣᱟ ᱫᱚ ᱟᱵᱚ ᱫᱤᱥᱚᱢ ᱥᱮᱫ ᱫᱚ ᱟᱹᱰᱤ ᱡᱳᱨ ᱪᱟᱹᱞᱩᱜ ᱠᱟᱱᱟ᱾ ᱱᱚᱣᱟ ᱨᱮ ᱟᱵᱚ ᱵᱟᱨ ᱨᱚᱠᱚᱢ ᱵᱚᱱ ᱠᱟᱹᱢᱤ ᱫᱟᱲᱮᱭᱟᱜᱼᱟ, ᱛᱟᱝ ᱦᱚᱸᱢ ᱫᱟᱲᱮᱭᱟᱜᱼᱟ ᱟᱨ ᱵᱚᱰᱚᱡ ᱦᱚᱸᱢ ᱫᱟᱲᱮᱭᱟᱜᱼᱟ᱾ ᱦᱮᱸ, ᱟᱨ ᱛᱟᱝ ᱦᱚᱸ ᱟᱹᱵᱤᱱ ᱯᱩᱨᱟᱹ ᱫᱟᱜ ᱞᱮᱠᱟ ᱯᱷᱟᱨᱪᱟ, ᱢᱤᱫᱴᱟᱝ ᱢᱮᱨᱟ ᱵᱟᱹᱵᱤᱱ ᱧᱟᱢᱟ᱾ ᱦᱮᱸ, ᱱᱚᱣᱟ ᱫᱚ ᱦᱟᱸᱜ ᱦᱟᱺᱰᱤ ᱠᱚᱠᱚ ᱛᱟᱝ ᱥᱚᱢᱚᱭ ᱞᱟᱜᱟᱜᱼᱟ ᱦᱟᱸᱜ᱾ ᱦᱮᱸ, ᱱᱚᱣᱟ ᱫᱚ ᱦᱟᱸᱜ ᱦᱩᱰᱤᱧᱟᱜ ᱫᱚ ᱦᱟᱸᱜ 40 ᱴᱟᱠᱟ, ᱟᱨ ᱱᱚᱜᱼᱚ ᱱᱚᱣᱟ ᱥᱮᱬᱟᱜ ᱠᱚᱫᱚ ᱦᱟᱸᱜ 60 ᱴᱟᱠᱟ, 70 ᱴᱟᱠᱟ ᱱᱤᱝᱠᱟᱹ ᱦᱟᱸᱜ᱾ ᱦᱮᱸ᱾ ᱢᱟᱱᱮ, ᱱᱚᱜᱼᱚᱭ ᱟᱵᱚ ᱦᱟᱸᱜ ᱤᱭᱟᱹ ᱡᱚᱠᱷᱚᱱ, ᱦᱮᱸ, ᱚᱱᱟ ᱢᱟ ᱦᱟᱸᱜ ᱠᱟᱴᱷᱟ ᱵᱚᱱ ᱞᱟᱹᱭᱮᱫᱼᱟ ᱦᱟᱸᱜ, ᱡᱚᱠᱷᱚᱱ ᱦᱩᱲᱩ ᱠᱚᱵᱚᱱ ᱥᱚᱝᱮᱜᱼᱟ, ᱡᱟᱦᱟᱱ ᱟᱵᱚᱣᱟᱜ ᱢᱟ ᱵᱷᱟᱸᱰᱟᱱ ᱨᱮᱦᱚᱸ ᱦᱩᱲᱩ ᱵᱚᱱ ᱥᱚᱝᱟ, ᱵᱟᱯᱞᱟ ᱨᱮᱦᱚᱸ ᱦᱩᱲᱩ ᱵᱚᱱ ᱥᱚᱝᱟ᱾ ᱛᱚ ᱱᱚᱣᱟ ᱦᱩᱲᱩ ᱥᱚᱝ ᱤᱫᱤᱭᱟᱛᱮᱫ ᱠᱟᱴᱷᱟ ᱦᱚᱸ ᱧᱟᱢᱚᱜ ᱠᱟᱱ ᱜᱮᱭᱟ᱾ ᱟᱹᱰᱤᱜᱟᱱ ᱡᱟᱭᱜᱟ ᱨᱮ ᱟᱵᱚ ᱠᱟᱴᱷᱟ ᱵᱟᱹᱱᱩᱜ ᱛᱮ ᱟᱵᱚ ᱪᱮᱫ ᱵᱚᱱ ᱪᱤᱠᱟᱹᱭᱟ? ᱦᱚᱭᱛᱚ ᱠᱮᱡᱤ ᱦᱤᱥᱟᱹᱵ ᱵᱚᱱ ᱳᱡᱚᱱ ᱠᱮᱜᱼᱟ ᱠᱤᱝᱵᱟ ᱵᱚᱱ ᱮᱢ ᱜᱤᱰᱤᱭᱟᱜ ᱠᱚᱣᱟ, ᱱᱚᱣᱟ ᱫᱚ ᱟᱫᱚ ᱚᱱᱟ ᱤᱭᱟᱹ ᱥᱚᱢᱚᱭ ᱞᱟᱜᱟᱜᱼᱟ᱾ ᱦᱮᱸ᱾ ᱦᱮᱸ᱾ ᱱᱚᱣᱟ ᱦᱩᱭᱩᱜ ᱠᱟᱱᱟ ᱪᱷᱟᱱᱱᱤ, ᱫᱤᱠᱩ ᱫᱚᱠᱚ ᱞᱟᱹᱭᱟ ᱪᱷᱟᱣᱱᱤ, ᱟᱵᱚ ᱫᱚ ᱪᱟᱠᱲᱤᱡ ᱵᱚᱱ ᱞᱟᱹᱭᱟ᱾ ᱛᱚ ᱱᱚᱣᱟ ᱫᱚ ᱟᱵᱚ ᱚᱱᱟ ᱫᱟᱠᱟ ᱠᱚ ᱚᱣᱟᱨ ᱠᱚ ᱞᱟᱹᱜᱤᱫ ᱦᱚᱸ ᱠᱟᱹᱢᱤ ᱨᱮ ᱞᱟᱜᱟᱜ ᱠᱟᱱ ᱛᱟᱵᱚᱱᱟ᱾ ᱦᱮᱸ, ᱱᱚᱣᱟ ᱦᱚᱸ ᱧᱟᱢᱚᱜ ᱠᱟᱱᱟ᱾ ᱱᱚᱣᱟ 40, ᱱᱚᱣᱟ ᱛᱤᱱᱟᱹᱜ? 40, ᱦᱮᱸ, 40 ᱴᱟᱠᱟ᱾ ᱦᱮᱸ, ᱢᱟᱲᱟᱝ ᱢᱟ ᱦᱟᱸᱜ ᱫᱟᱢ ᱠᱚ ᱵᱟᱹᱞᱤᱧ ᱞᱟᱹᱭ ᱞᱮᱫ ᱫᱚ᱾ ᱱᱚᱣᱟ ᱦᱟᱴᱟᱜ ᱦᱚᱸ ᱟᱵᱚ, ᱱᱚᱣᱟ ᱦᱟᱴᱟᱜ ᱢᱟ ᱟᱵᱚ ᱡᱟᱵᱚᱛᱤᱭᱚ ᱠᱟᱹᱢᱤ ᱨᱮᱜᱮ ᱞᱟᱜᱟᱜ ᱠᱟᱱ ᱛᱟᱵᱚᱱᱟ, ᱵᱚᱸᱜᱟ ᱵᱩᱨᱩ, ᱜᱩᱡᱩᱜ ᱵᱩᱨᱩ, ᱡᱷᱚᱛᱚᱱᱟᱜ ᱨᱮᱜᱮ, ᱵᱩᱡᱷᱟᱹᱣ᱾ ᱟᱨ ᱱᱚᱣᱟ ᱦᱚᱸ ᱦᱟᱴᱟᱜ ᱟᱹᱞᱤᱧ ᱴᱷᱮᱡ ᱵᱟᱨ ᱨᱚᱠᱚᱢ ᱯᱮ ᱨᱚᱠᱚᱢ ᱦᱟᱴᱟᱜ ᱦᱮᱱᱟᱜᱼᱟ᱾ ᱵᱚᱸᱜᱟ ᱵᱩᱨᱩ ᱤᱫᱤᱭᱟᱛᱮᱫ ᱦᱟᱴᱟᱜ ᱦᱮᱱᱟᱜᱼᱟ, ᱚᱠᱟ ᱱᱟᱦᱟᱜ ᱠᱚ ᱨᱩᱢ ᱰᱟᱠᱟᱣ ᱠᱚᱫᱚ ᱦᱟᱸᱜ, ᱨᱩᱢᱩᱜ ᱠᱚ ᱞᱟᱹᱜᱤᱫ ᱦᱚᱸ ᱦᱟᱴᱟᱜ ᱦᱮᱱᱟᱜᱼᱟ᱾ ᱦᱩᱰᱤᱧ, ᱱᱚᱜᱼᱚ ᱱᱚᱣᱟ ᱦᱩᱰᱤᱧ ᱧᱚᱜ ᱜᱮᱭᱟ᱾ ᱟᱵᱚ ᱫᱚ ᱱᱚᱣᱟ ᱚᱱᱮ ᱨᱩᱢ ᱰᱟᱠᱟᱣ ᱠᱚ ᱵᱟ ᱨᱩᱢᱩᱜ ᱠᱚᱨᱮ ᱵᱚ, ᱚᱱᱟ ᱫᱚ ᱪᱮᱫ ᱢᱤᱫ ᱫᱷᱟᱣ ᱜᱮ ᱤᱭᱩᱡᱽ ᱮᱱᱰ ᱛᱷᱨᱳ᱾ ᱦᱮᱸ, ᱚᱱᱟ ᱫᱚ ᱵᱟᱢ ᱵᱮᱵᱚᱦᱟᱨ ᱫᱟᱲᱮᱭᱟᱜᱼᱟ᱾ ᱚᱱᱟ ᱠᱷᱟᱹᱛᱤᱨ ᱚᱱᱟ ᱠᱚᱫᱚ ᱠᱟᱹᱡ ᱥᱟᱭᱤᱡᱽ ᱦᱩᱰᱤᱧ ᱟᱠᱟᱱᱟ, ᱠᱷᱟᱹᱞᱤ ᱟᱵᱚᱣᱟᱜ ᱞᱟᱹᱠᱛᱤᱭᱟᱱ ᱠᱟᱹᱢᱤ ᱢᱤᱴᱟᱹᱣ ᱞᱟᱹᱜᱤᱫ ᱛᱮ, ᱵᱩᱡᱷᱟᱹᱣ᱾ ᱟᱨ ᱱᱚᱣᱟ ᱦᱟᱴᱟᱜ ᱠᱚᱫᱚ ᱟᱹᱵᱤᱱ ᱚᱲᱟᱜ ᱨᱮᱦᱚᱸ ᱠᱟᱹᱢᱤ ᱦᱤᱥᱟᱹᱵ ᱛᱮᱵᱤᱱ ᱦᱟᱛᱟᱣ ᱫᱟᱲᱮᱭᱟᱜᱼᱟ, ᱠᱤᱝᱵᱟ ᱵᱚᱸᱜᱟ ᱵᱩᱨᱩᱜ ᱠᱚᱨᱮ ᱵᱤᱱ ᱦᱟᱛᱟᱣ ᱫᱟᱲᱮᱭᱟᱜᱼᱟ᱾ ᱱᱚᱣᱟ ᱠᱚᱫᱚ ᱦᱟᱸᱜ ᱦᱩᱰᱤᱧᱟᱜ ᱫᱚ ᱦᱩᱭᱩᱜ ᱠᱟᱱᱟ 60 ᱴᱟᱠᱟ, ᱟᱨ ᱱᱚᱜᱼᱚ ᱱᱟ ᱫᱚ ᱦᱩᱭᱩᱜ ᱠᱟᱱᱟ 80 ᱴᱟᱠᱟ᱾ ᱵᱩᱡᱷᱟᱹᱣ? ᱱᱚᱜᱼᱚᱭ ᱨᱟᱱᱩ, ᱦᱮᱸ, ᱟᱵᱚ ᱨᱟᱱᱩ ᱦᱚᱸ ᱢᱟᱱᱮ ᱡᱟᱦᱟᱱᱟᱜ ᱚᱠᱮᱥᱚᱱ ᱚᱱᱩᱥᱴᱷᱟᱱ ᱨᱮᱦᱚᱸ ᱟᱵᱚᱣᱟᱜ ᱞᱟᱹᱠᱛᱤ ᱟᱠᱟᱱ ᱜᱮᱭᱟ᱾ ᱛᱚ ᱨᱟᱱᱩ ᱟᱹᱵᱤᱱ ᱦᱟᱺᱰᱤ ᱟᱵᱚ ᱵᱚᱱ ᱦᱟᱹᱨᱟ, ᱟᱵᱚ ᱢᱟ ᱥᱟᱱᱛᱟᱲ ᱥᱚᱢᱟᱡᱽ ᱨᱮ ᱦᱟᱺᱰᱤ ᱮᱠᱟᱞ ᱛᱮᱜᱮ ᱫᱚᱨᱠᱟᱨ ᱛᱟᱵᱚᱱ᱾ ᱦᱟᱺᱰᱤ ᱵᱟᱠᱷᱟᱱ ᱫᱚ ᱟᱵᱚᱣᱟᱜ ᱵᱚᱸᱜᱟ ᱵᱩᱨᱩ ᱦᱚᱸ ᱵᱟᱝ ᱦᱩᱭᱩᱜ ᱛᱟᱵᱚᱱᱟ, ᱪᱮᱫ ᱦᱚᱸ ᱵᱟᱝ ᱦᱩᱭᱩᱜᱼᱟ᱾ ᱦᱮᱸ, ᱛᱚ ᱚᱱᱟ ᱦᱤᱥᱟᱹᱵ ᱛᱮ ᱨᱟᱱᱩ ᱦᱚᱸ ᱱᱚᱰᱮ ᱮᱵᱮᱞᱮᱵᱮᱞ ᱧᱟᱢᱚᱜ ᱠᱟᱱᱟ᱾ ᱦᱩᱭᱩᱜ ᱠᱟᱱᱟ, ᱱᱚᱣᱟ ᱫᱚ ᱢᱟᱱᱮ ᱚᱨᱤᱡᱤᱱᱟᱞ ᱟᱵᱚᱣᱟᱜ ᱦᱟᱸᱜ ᱥᱟᱨᱡᱚᱢ ᱫᱷᱩᱱᱟᱹ ᱵᱚᱱ ᱞᱟᱹᱭ ᱫᱚ, ᱚᱨᱤᱡᱤᱱᱟᱞ ᱥᱟᱨᱡᱚᱢ ᱫᱷᱩᱱᱟᱹ᱾ ᱦᱮᱸ, ᱱᱚᱣᱟ ᱫᱚ ᱫᱟᱨᱮ ᱠᱷᱚᱡ ᱰᱟᱭᱨᱮᱠᱴ ᱟᱹᱜᱩᱜ ᱠᱟᱱᱟ᱾ ᱦᱮᱸ᱾ ᱛᱟᱵᱚᱱ ᱦᱟᱸᱜ ᱢᱮᱛᱷᱤ ᱦᱚᱸ ᱟᱵᱚᱣᱟᱜ ᱠᱟᱹᱢᱤ ᱨᱮ ᱞᱟᱜᱟᱜ ᱠᱟᱱ ᱛᱟᱵᱚᱱᱟ, ᱢᱮᱛᱷᱤ ᱦᱚᱸ ᱧᱟᱢᱚᱜ ᱠᱟᱱᱟ᱾ ᱦᱳᱭ, ᱢᱮᱛᱷᱤ ᱦᱚᱸ ᱟᱵᱚᱣᱟᱜ ᱠᱟᱹᱢᱤ ᱨᱮ ᱞᱟᱜᱟᱜ ᱛᱟᱵᱚᱱᱟ᱾ ᱡᱟᱦᱟᱸ ᱨᱮᱜᱮ ᱟᱵᱚ ᱵᱚᱱ ᱵᱚᱸᱜᱟ ᱵᱩᱨᱩ ᱵᱚᱱ ᱫᱩᱲᱩᱵᱼᱟ, ᱢᱮᱛᱷᱤ ᱫᱚ ᱟᱵᱚᱣᱟᱜ, ᱢᱮᱛᱷᱤ ᱦᱚᱞᱚᱝ, ᱚᱱᱟ ᱠᱚ ᱟᱵᱚᱣᱟᱜ ᱫᱚᱨᱠᱟᱨ᱾ ᱱᱚᱣᱟ ᱦᱩᱭᱩᱜ ᱠᱟᱱᱟ ᱟᱵᱚᱣᱟᱜ ᱛᱩᱲᱤ᱾ ᱦᱮᱸ, ᱛᱩᱲᱤ ᱦᱚᱸ ᱟᱵᱚᱣᱟᱜ ᱠᱟᱹᱢᱤ ᱨᱮ ᱞᱟᱹᱠᱛᱤ ᱠᱟᱱ, ᱡᱟᱦᱟᱸ ᱵᱟ ᱡᱟᱦᱟᱸ ᱨᱮᱜᱮ ᱦᱟᱸᱜ, ᱫᱷᱩᱯ ᱠᱟᱹᱴᱷᱤ, ᱚᱱᱟ ᱠᱚᱦᱚᱸ ᱧᱟᱢᱚᱜ ᱠᱟᱱ ᱜᱮᱭᱟ ᱦᱟᱸᱜ᱾ ᱦᱮᱸ, ᱢᱟᱱᱮ ᱡᱷᱚᱛᱚ ᱞᱮᱠᱟᱱ ᱡᱤᱱᱤᱥ ᱜᱮ ᱦᱟᱸᱜ ᱧᱟᱢᱚᱜ ᱠᱟᱱᱟ, ᱞᱟᱹᱠᱛᱤᱭᱟᱱ ᱡᱷᱚᱛᱚ ᱡᱤᱱᱤᱥ ᱜᱮ ᱦᱟᱸᱜ ᱧᱟᱢᱚᱜ ᱠᱟᱱᱟ᱾ ᱠᱟᱹᱯᱤ ᱦᱚᱸ ᱧᱟᱢᱚᱜ ᱠᱟᱱ ᱛᱟᱵᱚᱱᱟ ᱵᱚᱭᱦᱟ ᱠᱚ᱾ ᱦᱮᱸ᱾ ᱵᱚᱸᱜᱟ ᱵᱩᱨᱩ ᱨᱮ ᱟᱵᱚ ᱱᱟᱦᱟᱜ ᱡᱚᱠᱷᱚᱱ ᱤᱭᱟᱹ ᱠᱚ ᱱᱟᱦᱟᱜ ᱫᱟᱲᱮ ᱠᱚᱵᱚᱱ ᱵᱚᱞᱤ ᱠᱚᱫᱚ ᱦᱟᱸᱜ, ᱩᱱ ᱥᱚᱢᱚᱭ ᱱᱚᱣᱟ ᱦᱚᱸ ᱟᱵᱚᱣᱟᱜ ᱞᱟᱹᱠᱛᱤ ᱠᱟᱱᱟ᱾ ᱦᱮᱸ, ᱚᱱᱟ ᱦᱚᱸ ᱧᱟᱢᱚᱜ ᱠᱟᱱᱟ᱾ ᱦᱮᱸ, ᱚᱱᱟ ᱨᱮᱭᱟᱜ ᱟᱹᱵᱤᱱ ᱱᱚᱣᱟ ᱰᱟᱸᱰᱚᱢ ᱦᱚᱸᱵᱤᱱ ᱧᱟᱢᱟ᱾ ᱦᱮᱸ, ᱦᱮᱸ᱾ ᱠᱟᱹᱯᱤ ᱰᱟᱸᱰᱚᱢ ᱠᱚᱦᱚᱸ ᱧᱟᱢᱚᱜ ᱠᱟᱱᱟ᱾ ᱟᱨ ᱠᱟᱹᱯᱤ ᱦᱚᱸ ᱟᱹᱵᱤᱱ ᱦᱩᱰᱤᱧ ᱢᱟᱨᱟᱝ ᱢᱟᱱᱮ ᱡᱷᱚᱛᱚ ᱨᱚᱠᱚᱢ ᱜᱮᱵᱤᱱ ᱧᱟᱢᱟ᱾ ᱟᱨ ᱠᱟᱹᱛ ᱠᱟᱹᱨᱤ ᱵᱚᱭᱦᱟ ᱠᱚ ᱞᱟᱹᱜᱤᱫ ᱟᱨᱚ ᱵᱷᱟᱹᱜᱤ ᱠᱷᱚᱵᱚᱨ, ᱠᱟᱹᱛ ᱠᱚᱦᱚᱸ ᱧᱟᱢᱚᱜ ᱠᱟᱱᱟ, ᱦᱩᱰᱤᱧ ᱢᱟᱨᱟᱝ ᱡᱷᱚᱛᱚ ᱨᱚᱠᱚᱢ ᱠᱟᱹᱛ ᱜᱮ ᱧᱟᱢᱚᱜ ᱠᱟᱱᱟ᱾ ᱱᱚᱣᱟ ᱫᱚ ᱦᱟᱸᱜ ᱡᱚᱨᱟ 330᱾ ᱱᱚᱣᱟ ᱫᱚ ᱡᱚᱲ ᱛᱮᱜᱮ ᱟᱹᱠᱷᱨᱤᱧᱚᱜᱼᱟ᱾ ᱦᱳᱭ, ᱡᱚᱲ ᱛᱮᱜᱮ᱾ ᱦᱩᱰᱤᱧᱟᱜ ᱦᱚᱸ ᱦᱮᱱᱟᱜᱼᱟ, ᱢᱟᱱᱮ ᱥᱮᱬᱟ ᱦᱩᱰᱤᱧ ᱡᱷᱚᱛᱚ ᱨᱚᱠᱚᱢᱟᱜ ᱜᱮ ᱦᱮᱱᱟᱜᱼᱟ᱾ ᱠᱟᱹᱴᱤᱡ ᱥᱟᱺᱰᱤ ᱡᱟᱦᱟᱸᱭ ᱢᱮᱱᱟᱜᱼᱟ᱾ ᱦᱳᱭ, ᱠᱟᱹᱴᱤᱡ ᱥᱟᱺᱰᱤ ᱠᱷᱚᱡ 3 ᱠᱮᱡᱤ, 4 ᱠᱮᱡᱤ, 5 ᱠᱮᱡᱤ ᱫᱷᱟᱹᱵᱤᱡᱟᱜ ᱦᱚᱸ ᱦᱮᱱᱟᱜᱼᱟ᱾ ᱦᱮᱸ᱾ ᱟᱫᱚ ᱦᱟᱸᱜ ᱩᱱᱟᱹᱜ ᱰᱤᱴᱮᱞᱥ ᱛᱮ ᱱᱟᱜ ᱵᱟᱹᱞᱤᱧ ᱫᱮᱠᱷᱟᱣ ᱟᱹᱵᱤᱱ ᱠᱟᱱᱟ, ᱵᱟᱠᱷᱟᱱ ᱱᱟᱜ ᱟᱨᱚ ᱟᱹᱰᱤ ᱞᱚᱝᱚᱜᱼᱟ ᱦᱟᱸᱜ ᱵᱷᱤᱰᱤᱭᱳ᱾ ᱦᱮᱸ᱾